ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱨ ᱤᱧ ᱫᱚ ᱱᱟᱯᱟᱭ ᱜᱤᱭᱟᱹᱧ᱾ ᱟᱨ ᱦᱚᱸᱜᱼᱚᱭ ᱠᱟᱰᱟ ᱜᱩᱯᱤᱧ ᱦᱮᱡ ᱟᱠᱟᱱᱟ᱾ ᱟᱨ ᱱᱚᱣᱟ ᱠᱟᱰᱟ, ᱱᱚᱣᱟ ᱜᱟᱡᱟᱲ ᱨᱮ ᱠᱟᱰᱟ ᱛᱮᱧ ᱟᱫ ᱟᱠᱟᱫᱮᱭᱟ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱜᱟᱡᱟᱲ ᱦᱚᱸᱜᱼᱚᱭ᱾ ᱟᱨ ᱱᱚᱛᱮ ᱚᱠᱟ ᱥᱮᱫ ᱮ ᱪᱟᱞᱟᱣ ᱮᱱᱟ, ᱱᱚᱛᱮᱧ ᱧᱮᱞᱮ ᱠᱟᱱᱟ᱾ ᱟᱨ ᱦᱚᱸᱜᱼᱚ ᱱᱚᱝᱠᱟ ᱟᱹᱰᱤ ᱜᱟᱡᱟᱲ ᱜᱟᱡᱟᱲ ᱛᱮ ᱠᱟᱰᱟ ᱜᱩᱯᱤ ᱦᱩᱭᱩᱜ ᱠᱟᱱᱟ᱾ ᱱᱚᱝᱠᱟᱛᱮ ᱛᱟᱵ ᱮᱱᱟ, ᱱᱚᱜᱼᱚ ᱱᱚᱝᱠᱟᱛᱮ ᱦᱟᱱᱮ ᱦᱟᱱᱛᱮ ᱧᱮᱞ ᱧᱟᱢ ᱠᱮᱫᱮᱭᱟ, ᱦᱟᱱᱛᱮ ᱪᱟᱞᱟᱣ ᱮᱱᱟ ᱠᱟᱰᱟ᱾ ᱱᱚᱝᱠᱟᱛᱮ ᱥᱩᱸᱫᱩᱡ ᱠᱟᱛᱮ ᱛᱟᱵᱚᱜ ᱦᱩᱭᱩᱜ ᱠᱟᱱᱟ᱾ ᱟᱹᱰᱤ ᱠᱟᱡᱟᱠ ᱜᱷᱟᱥ ᱢᱮᱱᱟᱜᱼᱟ ᱦᱚᱸᱜᱼᱚ ᱱᱚᱝᱠᱟ ᱟᱞᱮ ᱥᱮᱫ᱾ ᱟᱨ ᱱᱚᱣᱟ ᱜᱷᱟᱥ ᱨᱮᱦᱚᱸ ᱤᱧ ᱨᱮᱱ ᱠᱟᱰᱟ ᱵᱟᱭ ᱟᱹᱛᱤᱧ ᱠᱟᱱᱟ, ᱪᱮᱫᱟᱜ ᱡᱮ ᱱᱩᱭ ᱠᱟᱰᱟ ᱫᱚ ᱟᱹᱰᱤ ᱜᱮ ᱧᱤᱨ ᱵᱟᱲᱟᱭ ᱠᱟᱱᱟ᱾ ᱟᱹᱰᱤ ᱜᱮ ᱛᱮᱦᱮᱧ ᱡᱷᱟᱢᱮᱞᱟ ᱨᱮ ᱢᱤᱱᱟᱹᱧᱟ, ᱮᱠᱫᱚᱢ ᱫᱟᱹᱲᱮᱫ ᱠᱟᱱᱟ, ᱮᱠᱫᱚᱢ ᱥᱚᱰᱚᱜ ᱚᱱᱟ ᱜᱟᱡᱟᱲ ᱠᱚᱨᱮ ᱵᱚᱞᱚᱜ ᱠᱟᱱᱟ᱾ ᱟᱨ ᱟᱞᱮ ᱥᱮᱫ ᱟᱹᱰᱤ ᱥᱚᱰᱚᱜ ᱜᱟᱡᱟᱲ ᱢᱮᱱᱟᱜᱼᱟ᱾